ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱟᱭᱢᱟ ᱞᱮᱠᱟᱱ ᱤᱱᱴᱟᱨᱮᱥᱴᱤᱝ ᱯᱷᱮᱠᱴ ᱵᱷᱤᱰᱤᱭᱳ ᱠᱚ᱾ ᱟᱵᱚ ᱥᱟᱱᱟᱢ ᱠᱚᱜᱮ ᱱᱮᱛᱟᱨ ᱴᱮᱠᱱᱳᱞᱚᱡᱤ ᱮᱢᱟᱱ ᱵᱚᱱ ᱤᱭᱩᱡᱽ ᱮᱜᱼᱟ, ᱟᱨ ᱚᱱᱟ ᱴᱮᱠᱱᱳᱞᱚᱡᱤ ᱠᱚ ᱢᱩᱫᱽᱨᱮ ᱤᱧ ᱫᱚᱧ ᱞᱟᱹᱭ ᱥᱚᱫᱚᱨ ᱛᱟᱵᱚᱱᱟ ᱢᱳᱵᱟᱭᱤᱞ ᱯᱷᱳᱱ ᱵᱟᱵᱚᱫ ᱨᱮᱱᱟᱜ ᱟᱭᱢᱟ ᱯᱷᱮᱠᱴ ᱠᱟᱛᱷᱟ ᱠᱚ᱾ ᱯᱳᱭᱞᱳ ᱫᱚ ᱦᱩᱭᱩᱜᱼᱟ, ᱧᱤᱫᱟᱹ ᱡᱟᱹᱯᱤᱫ ᱵᱟᱝ ᱦᱤᱡᱩᱜ ᱟᱨ ᱵᱚᱦᱚᱜ ᱦᱟᱹᱥᱩ ᱨᱮᱱᱟᱜ ᱠᱟᱨᱚᱱ ᱫᱚ ᱢᱳᱵᱟᱭᱤᱞ ᱯᱷᱳᱱ ᱨᱮᱱᱟᱜ ᱨᱮᱰᱤᱭᱮᱥᱚᱱ ᱦᱚᱸ ᱦᱩᱭ ᱫᱟᱲᱮᱭᱟᱜᱼᱟ᱾ ᱫᱚᱥᱟᱨ ᱦᱩᱭᱩᱜᱼᱟ, ᱡᱩᱫᱤ ᱟᱢᱟᱜ ᱯᱷᱳᱱ ᱦᱮᱝ ᱟᱠᱟᱱᱟ, ᱛᱚᱵᱮ ᱠᱷᱟᱱ ᱱᱚᱣᱟ ᱪᱟᱨᱡᱽ ᱨᱮ ᱞᱟᱜᱟᱣ ᱢᱮ, ᱪᱮᱫᱟᱜ ᱥᱮ ᱪᱟᱨᱡᱽ ᱨᱮ ᱞᱟᱜᱟᱣ ᱞᱮᱠᱷᱟᱱ ᱚᱱᱟ ᱫᱚ ᱩᱥᱟᱹᱨᱟ ᱪᱟᱞᱟᱜᱼᱟ ᱥᱮ ᱵᱮᱥ ᱪᱟᱞᱟᱜᱼᱟ᱾ ᱛᱮᱥᱟᱨ ᱦᱩᱭᱩᱜᱼᱟ, ᱢᱳᱵᱟᱭᱤᱞ ᱯᱷᱳᱱ ᱨᱮ ᱴᱚᱭᱞᱮᱴ ᱥᱤᱴ ᱠᱷᱚᱱ 18 ᱜᱩᱱᱟ ᱠᱷᱚᱱ ᱵᱟᱹᱲᱛᱤ ᱵᱮᱠᱴᱮᱨᱤᱭᱟ ᱠᱚ ᱛᱟᱦᱮᱱ ᱠᱟᱱᱟ᱾ ᱯᱩᱱᱟᱜ ᱨᱮ ᱦᱩᱭᱩᱜᱼᱟ, ᱥᱳᱱᱩ ᱥᱩᱫ ᱨᱤᱱᱤᱡ ᱢᱤᱫᱴᱮᱱ ᱯᱷᱮᱱ, ᱩᱱᱤᱭᱟᱜ ᱪᱤᱛᱟᱹᱨ ᱥᱮ ᱪᱷᱚᱵᱤ ᱫᱚ ᱥᱤᱢ ᱠᱟᱨᱰ ᱮ ᱵᱮᱱᱟᱣ ᱠᱮᱜᱼᱟ᱾ ᱟᱫᱚ ᱚᱱᱠᱟᱱ ᱦᱚᱲ ᱦᱚᱸ ᱤᱱᱟᱹ ᱨᱟᱹᱥᱠᱟᱹ ᱛᱮ ᱵᱮᱱᱟᱣ ᱠᱮᱜᱼᱟᱭ, ᱚᱱᱟ ᱞᱟᱹᱜᱤᱫ ᱩᱱᱤ ᱦᱚᱸ ᱟᱹᱰᱤ ᱟᱭᱢᱟ ᱥᱟᱨᱦᱟᱣ ᱪᱟᱞ ᱞᱟᱹᱠᱛᱤᱜ ᱠᱟᱱᱟ᱾ ᱢᱚᱬᱮᱭᱟᱜ ᱨᱮ ᱦᱩᱭᱩᱜᱼᱟ, ᱟᱯᱮ ᱠᱚ ᱱᱚᱣᱟ ᱵᱟᱲᱟᱭ ᱠᱟᱛᱮ ᱡᱩᱫᱟᱹ ᱜᱮᱯᱮ ᱟᱴᱠᱟᱨᱟ ᱡᱮ ᱮᱯᱟᱞ ᱠᱳᱢᱯᱟᱱᱤ ᱫᱚ ᱵᱤᱞᱤᱭᱚᱱ ᱠᱚ ᱟᱭᱯᱷᱳᱱ ᱤᱭᱩᱡᱽ ᱞᱟᱹᱜᱤᱫ ᱫᱟᱣ ᱵᱟᱭ ᱮᱢᱟ ᱠᱚᱣᱟ᱾ ᱛᱩᱨᱩᱭ ᱨᱮ ᱦᱩᱭᱩᱜᱼᱟ, ᱡᱩᱫᱤ ᱵᱮᱴᱨᱤ 6 ᱤᱧᱪ ᱪᱮᱛᱟᱱ ᱠᱷᱚᱱ ᱧᱩᱨ ᱠᱟᱛᱮ ᱧᱮᱞ ᱞᱮᱜᱟᱭ ᱢᱮ, ᱵᱮᱴᱨᱤ ᱡᱩᱫᱤ ᱢᱤᱫ ᱫᱷᱟᱣ ᱩᱪᱷᱞᱟᱹᱜ ᱠᱟᱱᱟ, ᱛᱚᱵᱮ ᱠᱷᱟᱱ ᱴᱷᱤᱠ ᱜᱮᱭᱟ᱾ ᱡᱩᱫᱤ ᱢᱤᱫ ᱫᱷᱟᱣ ᱠᱷᱚᱱ ᱵᱟᱹᱲᱛᱤ ᱩᱪᱷᱞᱟᱹᱜ ᱠᱟᱱᱟ, ᱛᱚᱵᱮ ᱠᱷᱟᱱ ᱚᱱᱟ ᱵᱮᱴᱨᱤ ᱫᱚ ᱵᱟᱹᱲᱤᱡ ᱜᱮᱭᱟ ᱥᱮ ᱵᱟᱹᱲᱤᱡᱚᱜᱼᱟ᱾ ᱮᱭᱟᱭᱟᱜ ᱨᱮᱫᱚ ᱦᱩᱭᱩᱜᱼᱟ, ᱡᱩᱫᱤ ᱟᱢᱮᱢ ᱵᱩᱡᱷᱟᱹᱣ ᱮᱫᱟ ᱡᱮ ᱡᱟᱦᱟᱸᱭ ᱟᱢ ᱜᱟᱞᱟᱛ ᱱᱚᱢᱵᱚᱨᱮ ᱮᱢᱟᱢ ᱠᱟᱱᱟ, ᱛᱚ ᱚᱱᱟ ᱡᱟᱸᱪ ᱞᱟᱹᱜᱤᱫ ᱥᱮ ᱧᱮᱞ ᱵᱤᱰᱟᱹᱣ ᱞᱟᱹᱜᱤᱫ ᱩᱱᱤ ᱫᱚ ᱚᱱᱟ ᱨᱮᱱᱟᱜ ᱠᱤᱪᱷᱩ ᱰᱤᱡᱤᱴ ᱱᱚᱢᱵᱚᱨ ᱯᱟᱲᱦᱟᱣ ᱠᱟᱛᱮ ᱟᱸᱡᱚᱢᱟᱭ ᱢᱮ᱾ ᱟᱨ ᱡᱩᱫᱤ ᱟᱢ ᱴᱷᱤᱠ ᱛᱮ ᱵᱟᱭ ᱞᱟᱹᱭᱟᱢᱟ, ᱛᱚᱵᱮ ᱚᱱᱟ ᱱᱚᱢᱵᱚᱨ ᱫᱚ ᱵᱷᱩᱞ ᱜᱮᱭᱟ᱾ ᱤᱨᱟᱹᱞ ᱨᱮ ᱦᱩᱭᱩᱜᱼᱟ, 1836 ᱨᱮ ᱡᱚᱠᱷᱚᱱ ᱟᱞᱮᱠᱡᱟᱱᱰᱟᱨ ᱜᱨᱟᱢ ᱵᱮᱞ ᱫᱚ ᱯᱷᱳᱱ ᱨᱮᱱᱟᱜ ᱮ ᱠᱷᱚᱡᱽ ᱞᱮᱫ ᱛᱟᱦᱮᱱᱟ, ᱛᱚ ᱩᱱ ᱨᱮᱜᱮ ᱯᱩᱭᱞᱩ ᱪᱟᱸᱫᱚ ᱨᱮ ᱥᱩᱢᱩᱝ ᱛᱩᱨᱩᱭ ᱜᱚᱴᱟᱝ ᱯᱷᱳᱱ ᱨᱮᱱᱟᱜ ᱜᱮ ᱟᱹᱠᱷᱨᱤᱧ ᱦᱩᱭ ᱞᱮᱱ ᱛᱟᱦᱮᱸ ᱠᱟᱱᱟ᱾ ᱟᱨᱮ ᱨᱮ ᱦᱩᱭᱩᱜᱼᱟ, ᱥᱟᱨᱟ ᱧᱤᱫᱟᱹ ᱡᱟᱦᱟᱸᱭ ᱥᱟᱶᱛᱮ ᱪᱮᱴᱤᱝ ᱞᱟᱹᱜᱤᱫ ᱛᱮ ᱡᱩᱫᱤ ᱪᱮᱴᱤᱝ ᱮᱫᱟᱢ, ᱡᱟᱦᱟᱸ ᱜᱮ ᱢᱚᱱᱮ ᱨᱮ ᱩᱭᱦᱟᱹᱨ ᱦᱤᱡᱩᱜ ᱠᱟᱱ, ᱢᱚᱱᱮ ᱡᱷᱤᱡ ᱡᱷᱤᱡ ᱠᱟᱛᱮ ᱵᱚ ᱨᱚᱯᱚᱲᱟ᱾ ᱟᱨ ᱚᱱᱟ ᱨᱮᱱᱟᱜ ᱠᱤᱪᱷᱩ ᱠᱚᱱᱯᱷᱟᱨᱮᱱᱥ ᱞᱟᱹᱜᱤᱫ ᱥᱚᱢᱵᱷᱟᱵᱚᱱᱟ ᱵᱟᱹᱲᱛᱤ ᱢᱮᱱᱟᱜᱼᱟ᱾ 10 ᱨᱮᱫᱚ ᱦᱩᱭᱩᱜᱼᱟ, ᱢᱳᱵᱟᱭᱤᱞ ᱯᱷᱳᱱ ᱨᱮᱱᱟᱜ ᱥᱟᱱᱟᱢ ᱠᱷᱚᱱ ᱢᱟᱦᱝᱜᱟ ᱫᱚ ᱯᱨᱚᱥᱮᱥᱚᱨ ᱟᱨ ᱢᱳᱵᱟᱭᱤᱞ ᱨᱮᱱᱟᱜ ᱥᱠᱨᱤᱱ ᱠᱟᱱᱟ᱾ 11 ᱨᱮᱫᱚ ᱦᱩᱭᱩᱜᱼᱟ, ᱡᱩᱫᱤ ᱟᱢ ᱟᱞᱟᱨᱢ ᱨᱮᱱᱟᱜ ᱫᱷᱩᱱ ᱨᱮᱢ ᱫᱚᱦᱚᱭᱮᱫᱟ, ᱛᱚ ᱟᱢᱟᱜ ᱯᱷᱳᱱ ᱨᱮᱱᱟᱜ ᱨᱤᱝᱴᱳᱱ ᱫᱚᱦᱚ ᱠᱟᱜ ᱞᱮᱠᱷᱟᱱ ᱥᱮᱛᱟᱜ ᱩᱥᱟᱹᱨᱟᱢ ᱵᱮᱨᱮᱫᱼᱟ᱾ 12 ᱨᱮᱫᱚ ᱦᱩᱭᱩᱜᱼᱟ, ᱡᱮᱜᱮᱛ ᱡᱟᱠᱟᱛ ᱨᱮᱱᱟᱜ ᱥᱟᱱᱟᱢ ᱠᱷᱚᱱ ᱢᱟᱨᱟᱝ ᱯᱷᱳᱱ ᱠᱳᱢᱯᱟᱱᱤ ᱫᱚ ᱥᱮᱢᱥᱟᱝ ᱜᱮ ᱠᱟᱱᱟ᱾ ᱛᱚᱵᱮ ᱛᱮᱦᱮᱧᱟᱜ ᱯᱷᱮᱠᱴ ᱵᱷᱤᱰᱤᱭᱳ ᱨᱮᱫᱚ ᱱᱩᱱᱟᱹᱜ ᱜᱮᱵᱚ ᱟᱸᱡᱚᱢᱟ ᱥᱮᱵᱚ ᱧᱮᱞᱟ, ᱟᱨ ᱱᱚᱣᱟ ᱵᱷᱤᱰᱤᱭᱳ ᱛᱟᱞᱟᱛᱮ ᱱᱚᱣᱟ ᱪᱮᱱᱮᱞ ᱨᱮ ᱥᱟᱹᱜᱟᱹᱭ ᱵᱚᱱ ᱫᱚᱦᱚᱭᱟ, ᱟᱨ ᱱᱚᱝᱠᱟ ᱜᱮ ᱟᱨᱦᱚᱸ ᱦᱤᱡᱩᱜ ᱠᱟᱱ ᱯᱷᱮᱠᱴ ᱵᱷᱤᱰᱤᱭᱳ ᱵᱚ ᱟᱹᱜᱩᱭᱟ᱾ ᱢᱟ ᱛᱚᱵᱮ ᱠᱷᱟᱱ ᱢᱩᱪᱟᱹᱫ ᱨᱮ ᱟᱯᱮ ᱥᱟᱱᱟᱢ ᱠᱚ ᱡᱚᱦᱟᱨ᱾